ᱦᱮᱞᱳ ᱜᱟᱛᱮ ᱠᱚ, ᱡᱚᱛᱚ ᱠᱚᱜᱮ ᱡᱚᱦᱟᱨ᱾ ᱟᱥᱚᱜ ᱠᱟᱹᱱᱟᱹᱧ ᱪᱮᱫ ᱞᱮᱠᱟ ᱯᱮ ᱛᱟᱦᱮᱸ ᱵᱟᱲᱟᱜᱼᱟ᱾ ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱟᱞᱮ ᱦᱚᱸ ᱢᱚᱡᱽ ᱜᱮ ᱢᱮᱱᱟᱜ ᱵᱟᱲᱟ ᱞᱮᱭᱟ᱾ ᱚᱱᱠᱟᱧ ᱫᱩᱲᱩᱵ ᱠᱟᱱᱟ ᱵᱚᱭᱦᱟ, ᱚᱱᱠᱟᱧ ᱫᱩᱲᱩᱵ ᱠᱟᱱᱟ ᱜᱟᱛᱮ ᱠᱚ᱾ ᱮᱴᱟᱜ ᱫᱚ ᱚᱠᱟ ᱥᱮᱫ ᱵᱟᱭ ᱪᱟᱞᱟᱣ ᱟᱠᱟᱱ᱾ ᱚᱱᱠᱟᱧ ᱫᱩᱲᱩᱵ ᱠᱟᱱᱟ ᱫᱟᱨᱮ ᱵᱩᱴᱟᱹ ᱨᱮ᱾ ᱱᱚᱣᱟ ᱦᱚᱲ ᱠᱚ ᱨᱚᱲ ᱮᱫᱟ ᱡᱮ ᱵᱚᱞᱮ ᱯᱷᱟᱞᱱᱟ ᱵᱟᱹᱦᱩ ᱫᱚ ᱵᱟᱭ ᱠᱟᱹᱢᱤᱭᱟ, ᱵᱟᱭ ᱠᱷᱟᱴᱚᱭᱟ, ᱚᱲᱟᱜ ᱠᱚᱨᱮᱱᱟᱜ ᱦᱚᱸ ᱵᱟᱹᱭᱦᱟᱹᱲ ᱠᱟᱹᱢᱤ ᱦᱚᱸ ᱵᱟᱭ ᱛᱩᱫᱩᱜᱼᱟ, ᱚᱱᱠᱟ ᱦᱚᱲ ᱠᱚ ᱨᱚᱲ ᱮᱫᱟ᱾ ᱦᱟᱱᱟ ᱫᱟᱨᱮ ᱵᱩᱴᱟᱹ, ᱱᱚᱣᱟ ᱫᱟᱨᱮ ᱵᱩᱴᱟᱹ ᱰᱷᱮᱨ ᱠᱚᱜᱼᱟ᱾ ᱟᱫᱚ ᱪᱮᱫ ᱤᱧ ᱢᱮᱱᱮᱫ ᱵᱚᱭᱦᱟ ᱠᱚ, ᱟᱯᱮ ᱜᱮ ᱞᱟᱹᱭ ᱯᱮ ᱠᱚᱢᱮᱱᱴ ᱨᱮ᱾ ᱤᱧ ᱵᱟᱹᱧ ᱠᱟᱹᱢᱤᱭᱮᱫᱟ ᱚᱲᱟᱜ ᱠᱚᱨᱮᱱᱟᱜ ᱦᱚᱸ, ᱤᱭᱟᱹ ᱠᱚᱨᱮᱱᱟᱜ, ᱪᱤᱠᱟ ᱟᱠᱚ ᱠᱚ ᱠᱟᱹᱢᱤ ᱦᱚᱴᱚᱣᱟᱹᱧ ᱠᱟᱱᱟ᱾ ᱦᱮᱡ ᱠᱟᱛᱮ ᱛᱷᱟᱹᱨᱤ ᱜᱟᱥᱟᱣ, ᱨᱟᱪᱟ ᱡᱚᱜ, ᱫᱟᱠᱟ ᱩᱛᱩ, ᱠᱤᱪᱨᱤᱡ ᱥᱟᱯᱷᱟ ᱠᱚ ᱦᱮᱡ ᱠᱟᱛᱮ ᱠᱚ ᱠᱟᱹᱢᱤ ᱦᱚᱴᱚᱣᱟᱹᱧ ᱠᱟᱱᱟ᱾ ᱞᱟᱹᱭ ᱯᱮ ᱟᱯᱮ ᱜᱮ ᱠᱚᱢᱮᱱᱴ ᱨᱮᱥᱮ᱾ ᱚᱱᱟ ᱦᱚᱸᱠᱚ ᱢᱮᱱᱟ ᱡᱮ ᱵᱚᱞᱮ ᱡᱷᱮᱸᱴ ᱵᱮᱴᱟ ᱵᱟᱹᱦᱩ ᱠᱟᱱᱟᱭ ᱥᱮ, ᱟᱫᱚ ᱦᱚᱧᱦᱟᱨ ᱛᱮ ᱚᱱᱟᱛᱮ ᱵᱟᱭ ᱢᱮᱱ ᱵᱟᱲᱟᱭᱟ᱾ ᱪᱮᱫ ᱮᱢ ᱢᱤᱛᱟᱹᱧᱟ ᱟᱢᱨᱮᱱ ᱵᱟᱵᱟ ᱦᱚᱲ ᱫᱚ? ᱠᱟᱹᱢᱤ ᱜᱮ ᱟᱞᱮᱭᱟᱜ ᱤᱱᱟᱹᱜ ᱜᱮᱛᱟᱞᱮᱭᱟ, ᱠᱟᱹᱢᱤ ᱵᱟᱭ ᱠᱩᱞ ᱠᱟᱹᱧᱟ ᱵᱟᱹᱭᱦᱟᱹᱲ, ᱤᱱᱟᱹᱜ ᱜᱮᱠᱚ ᱨᱚᱲᱟ, ᱮᱜᱮᱨᱟᱠᱚ᱾ ᱟᱠᱚ ᱜᱮ ᱧᱮᱧᱮᱞ ᱦᱚᱲ ᱢᱮᱱᱟ ᱠᱚ ᱵᱟᱹᱱᱩᱜ ᱛᱟᱠᱚ ᱨᱮᱦᱚᱸ ᱚᱲᱟᱜ ᱨᱮᱠᱚ ᱜᱮᱠᱚ ᱮᱰᱷᱮ ᱵᱟᱲᱟᱭᱟ᱾ ᱟᱫᱚ ᱵᱟᱹᱱᱩᱜ ᱛᱟᱞᱮᱭᱟ ᱵᱟᱝ, ᱟᱯᱮ ᱠᱚᱨᱮᱱ ᱟᱯᱮᱭᱟᱜ ᱢᱮᱱᱟᱜᱼᱟ ᱟᱨ ᱯᱮ ᱠᱟᱹᱢᱤ ᱦᱚᱪᱚᱭᱮᱫ ᱠᱚᱣᱟ, ᱢᱟ ᱠᱟᱹᱢᱤ ᱦᱚᱪᱚ ᱯᱮ ᱟᱨ ᱦᱩᱭ ᱠᱚᱜ ᱛᱟᱯᱮ ᱡᱮᱢᱚᱱ᱾ ᱟᱫᱚ ᱵᱟᱹᱱᱩᱜ ᱛᱟᱞᱮᱭᱟ, ᱵᱟᱹᱱᱩᱜ ᱨᱮᱜᱮ ᱪᱮᱫ ᱞᱮ ᱛᱟᱦᱮᱸ ᱠᱟᱱᱟ᱾ ᱟᱠᱚ ᱜᱮ ᱟᱞᱮ ᱧᱮᱞ ᱛᱮᱠᱚ ᱡᱟᱞᱟᱱᱚᱜᱼᱟ ᱯᱩᱨᱟᱹ᱾ ᱟᱞᱮ ᱚᱲᱟᱜ ᱨᱮᱱ ᱦᱚᱲ ᱫᱚ ᱚᱠᱚᱭ ᱦᱚᱸ ᱵᱟᱠᱚ ᱨᱚᱲᱟ, ᱵᱮᱴᱟᱭ ᱵᱟᱭ ᱪᱟᱞᱟᱣ ᱦᱚᱪᱚᱣᱟᱜ ᱠᱟᱹᱢᱤ ᱟᱨ ᱵᱟᱭ ᱠᱩᱞ ᱞᱟᱜᱟᱣ ᱠᱟᱫᱤᱧᱟ ᱱᱤᱛ ᱫᱷᱟᱹᱨᱤᱡ ᱛᱮ᱾ ᱡᱚᱠᱷᱚᱱ ᱵᱟᱯᱞᱟ ᱟᱹᱜᱩ ᱠᱟᱫᱤᱧᱟ ᱛᱚᱠᱷᱚᱱ ᱫᱚ ᱵᱟᱭ ᱠᱩᱞ ᱞᱟᱜᱟᱣ ᱠᱟᱫᱤᱧᱟ᱾ ᱦᱚᱧᱦᱟᱨᱤᱧ ᱦᱚᱸ ᱵᱟᱭ ᱪᱟᱞᱟᱣ ᱦᱚᱪᱚᱣᱟᱜ, ᱩᱱᱤ ᱦᱚᱸ ᱵᱟᱭ ᱪᱟᱞᱟᱣ ᱦᱚᱪᱚᱣᱟᱹᱧᱟ ᱱᱤᱛ ᱫᱷᱟᱹᱨᱤᱡ ᱛᱮ᱾ ᱟᱹᱣᱨᱤ ᱢᱮᱱ ᱞᱟᱜᱟᱧᱟ, ᱫᱟ ᱵᱟᱹᱵᱩ ᱵᱟᱵᱮᱱ ᱠᱟᱹᱢᱤᱭᱮᱫᱟ, ᱦᱟᱱᱟ ᱥᱮ ᱱᱚᱣᱟ ᱥᱮ ᱫᱟᱠᱟ ᱩᱛᱩ ᱥᱮ ᱨᱟᱪᱟ ᱡᱚᱜ ᱥᱮ ᱛᱷᱟᱹᱨᱤ ᱜᱟᱥᱟᱣ, ᱟᱹᱣᱨᱤ ᱢᱮᱱ ᱞᱟᱜᱟᱣᱟᱹᱧᱟ᱾ ᱟᱠᱚ ᱜᱮᱠᱚ, ᱩᱱᱠᱩ ᱪᱟᱴ ᱠᱚ ᱟᱹᱭᱠᱟᱹᱣᱟ, ᱟᱠᱚ ᱜᱮᱠᱚ ᱨᱚᱲᱟ᱾ ᱟᱞᱮ ᱧᱮᱞᱛᱮ ᱟᱠᱚ ᱜᱮ ᱛᱟᱠᱞᱤᱯ ᱥᱮ ᱵᱩᱰᱷᱤ ᱦᱚᱲ ᱞᱟᱹᱴᱩ ᱜᱚᱜᱚ ᱢᱮᱱᱟᱭ ᱛᱟᱞᱮᱭᱟ, ᱩᱱᱤ ᱦᱚᱸ ᱟᱹᱣᱨᱤ ᱢᱮᱱ ᱞᱟᱜᱟᱧᱟ, ᱦᱟᱱᱟ ᱠᱟᱹᱢᱤ ᱢᱮ ᱥᱮ ᱱᱚᱣᱟ ᱠᱟᱹᱢᱤ ᱢᱮ᱾ ᱟᱠᱚ ᱜᱮ ᱯᱩᱨᱟᱹ ᱠᱚ ᱡᱟᱞᱟᱱᱚᱜᱼᱟ ᱟᱞᱮ ᱧᱮᱞᱛᱮ᱾ ᱟᱠᱚ ᱜᱮ ᱯᱩᱨᱟᱹ ᱥᱮᱸᱜᱮᱞ ᱠᱚ ᱟᱹᱭᱠᱟᱹᱣᱟ ᱟᱞᱮ ᱧᱮᱞᱛᱮ᱾ ᱵᱩᱡᱷᱟᱹᱜ ᱠᱟᱱᱟ ᱟᱠᱚ ᱜᱮ ᱟᱞᱮ ᱚᱲᱟᱜ ᱨᱮ ᱦᱮᱡ ᱠᱟᱛᱮ ᱠᱚ ᱠᱟᱹᱢᱤ ᱦᱚᱴᱚ ᱠᱟᱜ ᱠᱟᱱᱟ᱾ ᱪᱟᱞᱟᱣᱮᱫ ᱞᱮᱭᱟ ᱠᱚ, ᱚᱱᱟ ᱤᱭᱟᱹᱛᱮ ᱤᱱᱟᱹᱜ ᱜᱟᱱ ᱠᱚ ᱨᱚᱲ ᱮᱫᱟ᱾ ᱚᱱᱟ ᱛᱟᱦᱚᱞᱮ ᱱᱚᱰᱮ ᱠᱷᱚᱱ ᱜᱮ ᱵᱷᱤᱰᱤᱭᱳ ᱫᱚ ᱢᱩᱪᱟᱹᱫ ᱠᱟᱛᱟ ᱠᱟᱱᱟ᱾